ᱪᱷᱤ, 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 ᱪᱷᱤ᱾ ᱩᱱ ᱫᱷᱟᱣ ᱠᱩᱢᱵᱽᱲᱩ ᱠᱟᱛᱮ ᱟᱢ ᱱᱚᱣᱟ ᱡᱮᱞ ᱨᱮᱢ ᱦᱮᱡ ᱠᱟᱱᱟ, ᱢᱚᱬᱮ ᱢᱚᱬᱮ ᱫᱷᱟᱣᱮᱢ ᱠᱩᱢᱵᱽᱲᱩ ᱠᱟᱫᱟ᱾ ᱱᱚᱣᱟ ᱠᱟᱸᱛ ᱥᱩᱫᱽᱫᱷᱟᱹ ᱟᱢᱮ ᱪᱤᱱᱦᱟᱹᱣ ᱟᱠᱟᱫ ᱢᱮᱭᱟ᱾ ᱪᱮᱫ ᱤᱧ ᱪᱤᱠᱟ ᱢᱮᱭᱟ ᱱᱤᱛᱚᱜ? ᱢᱟ ᱞᱟᱹᱭ ᱢᱮ ᱟᱢ ᱜᱮ᱾ ᱟᱢ ᱢᱚᱛᱚ ᱥᱟᱨ ᱥᱟᱨᱟ ᱠᱷᱚᱱ ᱜᱮ ᱱᱚᱸᱰᱮᱢ ᱦᱤᱡᱩᱜ ᱠᱟᱱ, ᱞᱟᱭᱤᱴ, ᱴᱮᱵᱤᱞ, ᱡᱚᱛᱚ ᱦᱚᱲ ᱠᱚ ᱧᱮᱞ ᱴᱷᱤᱠ ᱠᱟᱜ ᱢᱮᱭᱟ, ᱠᱟᱸᱛ ᱦᱚᱸᱭ ᱧᱮᱞ ᱴᱷᱤᱠ ᱠᱟᱜ ᱢᱮᱭᱟ᱾ ᱤᱧ ᱫᱟᱨᱚᱜᱟ ᱪᱮᱛᱟᱱ ᱨᱮᱢ ᱨᱚᱲᱮᱜᱼᱟ? ᱛᱷᱚᱲᱟ ᱵᱚᱛᱚᱨ ᱦᱚᱸ ᱵᱟᱢ ᱵᱩᱡᱷᱟᱹᱣᱮᱜᱼᱟ? ᱦᱟᱯᱳᱭ, ᱟᱢ ᱫᱚᱞᱟᱝ ᱵᱩᱡᱷᱟᱹᱣ ᱢᱮᱭᱟ᱾ ᱮᱭᱟ, ᱮ ᱪᱚᱯᱲᱟ, ᱱᱟᱛᱮ ᱦᱤᱡᱩᱜ ᱢᱮᱥᱮᱭᱟ, ᱱᱩᱭ ᱫᱚᱞᱟᱝ ᱵᱩᱡᱷᱟᱹᱣ ᱞᱟᱭ ᱜᱮ ᱠᱟᱹᱴᱤᱡ᱾ ᱱᱩᱭ ᱫᱚ ᱯᱩᱨᱟᱹ ᱡᱩᱛ ᱛᱮ ᱵᱟᱝ ᱵᱩᱡᱷᱟᱹᱣ ᱞᱟᱭ ᱠᱷᱟᱡ ᱫᱚ ᱵᱟᱭ ᱵᱩᱡᱷᱟᱹᱜᱼᱟ᱾ ᱮᱭᱟ, ᱮ ᱪᱚᱯᱲᱟ, ᱦᱤᱡᱩᱜ ᱢᱮᱥᱮᱭᱟ᱾ ᱟᱨᱮ, ᱪᱮᱫ ᱮᱢ ᱪᱤᱠᱟᱭ ᱛᱤᱧᱟᱹ ᱭᱟ? ᱪᱮᱫ ᱮᱢ ᱪᱤᱠᱟᱭ ᱛᱤᱧᱟᱹ? ᱪᱮᱫ ᱤᱧ ᱪᱤᱠᱟᱭ ᱛᱟᱢᱟ? ᱟᱹᱣᱨᱤᱢ ᱵᱩᱡᱟ ᱤᱧ ᱚᱠᱚᱭ ᱠᱟᱹᱱᱟᱹᱧ᱾ ᱮᱭᱟ, ᱮ ᱪᱚᱯᱲᱟ᱾ ᱪᱚᱯᱲᱟ, ᱪᱚᱯᱲᱟ, ᱮ ᱪᱚᱯᱲᱟ᱾ ᱦᱳᱭ ᱥᱟᱨ, ᱞᱟᱹᱭ ᱢᱮ ᱪᱮᱫ? ᱛᱟᱨ ᱢᱟᱱᱮ ᱤᱧ ᱮᱱᱟᱱ ᱠᱷᱚᱡ ᱤᱧᱟᱹᱜ ᱞᱟᱸᱰᱨᱤ ᱛᱚᱯᱟᱜ ᱧᱟᱢᱟ ᱤᱧ ᱦᱚᱦᱚᱣᱟᱢ ᱠᱟᱱᱟ, ᱪᱮᱫ ᱦᱚᱸ ᱵᱟᱢ ᱟᱸᱡᱚᱢ ᱠᱟᱜᱼᱟ? ᱵᱟᱝ᱾ ᱢᱟᱱᱮ ᱥᱟᱦᱮᱵᱽ ᱡᱟᱦᱟᱱᱟᱜ ᱢᱮᱛᱟᱢ ᱨᱮᱦᱚᱸ ᱪᱮᱫ ᱦᱚᱸ ᱵᱟᱢ ᱟᱸᱡᱚᱢᱟ? ᱟᱢᱟᱜ ᱠᱟᱛᱷᱟ ᱛᱮᱜᱮᱢ ᱪᱟᱹᱞᱩᱜᱼᱟ? ᱟᱢᱮᱢ ᱡᱟᱦᱟᱸ ᱞᱮᱠᱷᱟᱱ ᱜᱮ ᱦᱩᱭᱱᱟ, ᱛᱤᱸᱜᱩ ᱜᱮᱢ ᱛᱟᱦᱮᱱᱟ, ᱪᱮᱫ ᱦᱚᱸ ᱵᱟᱢ ᱡᱚᱢ ᱫᱟ᱾ ᱥᱟᱨ, ᱱᱚᱝᱠᱟ ᱫᱚ ᱚᱠᱚᱭ ᱴᱷᱮᱸᱜᱟ ᱛᱮᱠᱚ ᱪᱟᱯᱟᱜ ᱠᱚᱣᱟ? ᱡᱟᱦᱟᱸ ᱠᱚᱨᱮᱧ ᱡᱚᱥ ᱮᱢᱟᱱ ᱞᱮᱱᱠᱷᱟᱱ ᱪᱮᱫ ᱦᱩᱭᱩᱜ ᱛᱤᱧᱟᱹ? ᱞᱮᱯᱲᱟ᱾ ᱪᱮᱫ ᱮᱢ ᱞᱟᱹᱭ ᱠᱮᱜᱼᱟ? ᱟᱨᱮ, ᱪᱮᱫ ᱦᱚᱸ ᱵᱟᱝ᱾ ᱟᱨ ᱚᱱᱟ ᱛᱤ ᱛᱷᱟᱭᱚ ᱠᱚᱛᱮ ᱪᱮᱫ ᱮᱢ ᱪᱮᱠᱟᱭᱮᱫ ᱛᱟᱦᱮᱱᱟ? ᱥᱟᱨ, ᱚᱱᱟ ᱫᱚ ᱛᱷᱟᱢᱟᱠᱩᱨ ᱤᱧ ᱡᱚᱢᱮᱫ ᱛᱟᱦᱮᱱᱟ᱾ ᱪᱮᱫ ᱛᱷᱟᱢᱟᱠᱩᱨ ᱮᱢ ᱡᱚᱢᱮᱫ ᱛᱟᱦᱮᱱᱟ? ᱱᱚᱸᱰᱮ ᱫᱚ ᱟᱢ ᱛᱷᱟᱢᱟᱠᱩᱨ ᱡᱚᱢ ᱮᱢ ᱦᱮᱡ ᱠᱟᱱᱟ ᱥᱮ ᱰᱤᱭᱩᱴᱤ ᱞᱟᱹᱜᱤᱫ ᱮᱢ ᱦᱮᱡ ᱠᱟᱱᱟ? ᱥᱟᱨ, ᱛᱷᱟᱢᱟᱠᱩᱨ ᱡᱚᱢ ᱫᱚ ᱵᱟᱝ, ᱱᱚᱸᱰᱮ ᱫᱚ ᱰᱤᱭᱩᱴᱤ ᱞᱟᱹᱜᱤᱫ ᱜᱤᱧ ᱦᱤᱡᱩᱜ ᱛᱟᱦᱮᱱᱟ᱾ ᱰᱤᱭᱩᱴᱤ ᱞᱟᱹᱜᱤᱫ ᱮᱢ ᱦᱤᱡᱩᱜᱼᱟ ᱛᱚ? ᱥᱟᱨ, ᱚᱲᱟᱜ ᱤᱧ ᱪᱟᱞᱟᱜᱼᱟ, ᱤᱧ ᱜᱚᱜᱚ ᱥᱩᱠᱨᱤ ᱡᱤᱞᱮ ᱩᱛᱩᱭᱟ᱾ ᱱᱤᱛᱚᱜ ᱞᱚᱞᱚ ᱞᱚᱞᱚᱧ ᱡᱚᱢᱟ, ᱵᱟᱠᱷᱟᱡ ᱫᱚ ᱨᱮᱭᱟᱲᱚᱜᱼᱟ᱾ ᱪᱩᱯ, ᱪᱩᱯ, ᱫᱩᱲᱩᱵ ᱢᱮ᱾ ᱴᱷᱤᱠ ᱜᱮᱭᱟ, ᱴᱷᱤᱠ ᱜᱮᱭᱟ, ᱫᱩᱲᱩᱵ ᱠᱟᱹᱱᱟᱹᱧ, ᱟᱞᱚᱢ ᱡᱷᱩᱠᱟᱹᱲᱚᱜᱼᱟ᱾ ᱦᱮᱸ, ᱪᱚᱯᱲᱟ᱾ ᱥᱟᱨ, ᱨᱤᱯᱳᱨᱴ ᱤᱧ ᱚᱞᱟ, ᱢᱤᱫᱴᱮᱱ ᱠᱩᱲᱤ ᱜᱤᱫᱽᱨᱟᱹ ᱟᱹᱰᱤ ᱜᱮ ᱯᱟᱨᱤᱥᱟᱱ ᱪᱟᱵᱟ ᱟᱠᱟᱫᱤᱧᱟ᱾ ᱟᱪᱪᱷᱟ, ᱱᱟᱛᱮ ᱦᱤᱡᱩᱜ ᱢᱮ᱾ ᱟᱢ ᱱᱚᱣᱟ ᱞᱟᱹᱭ ᱢᱮ, ᱡᱟᱦᱟᱸᱭ ᱠᱚ ᱟᱢᱟᱜ ᱱᱟᱢᱵᱟᱨ ᱵᱟᱢ ᱮᱢ ᱠᱟᱜ ᱠᱚᱣᱟ ᱛᱚ? ᱟᱨᱮ ᱵᱟᱝ ᱥᱟᱨ, ᱤᱧᱟᱹᱜ ᱢᱳᱵᱟᱭᱤᱞ ᱜᱮ ᱦᱮᱠ ᱠᱟᱱ ᱛᱤᱧᱟᱹ᱾ ᱡᱟᱦᱟᱸᱭ ᱴᱷᱮᱡ ᱜᱮ ᱢᱳᱵᱟᱭᱤᱞ ᱤᱧ ᱞᱟᱜᱟᱣᱮᱫ, ᱩᱱᱤ ᱠᱩᱲᱤ ᱜᱤᱫᱽᱨᱟᱹ ᱴᱷᱮᱱ ᱜᱮ ᱥᱮᱱᱚᱜ ᱠᱟᱱᱟ, ᱩᱱᱤ ᱜᱮ ᱨᱚᱲᱮᱫᱼᱟ᱾ ᱟᱪᱪᱷᱟ, ᱢᱟᱥᱮ ᱰᱟᱭᱮᱞ ᱠᱟᱛᱮ ᱩᱫᱩᱜ ᱢᱮ᱾ ᱴᱷᱤᱠ ᱜᱮᱭᱟ ᱥᱟᱨ, ᱱᱤᱛ ᱜᱤᱧ ᱩᱫᱩᱜ ᱮᱫᱟ᱾ ᱡᱟᱦᱟᱸᱭ ᱴᱷᱮᱡ ᱜᱮ ᱯᱷᱳᱱ ᱞᱟᱹᱜᱤᱫ ᱟᱢᱟᱜ ᱢᱳᱵᱟᱭᱤᱞ ᱨᱮ ᱵᱮᱞᱮᱱᱥ ᱜᱮ ᱵᱟᱹᱱᱩᱜᱼᱟ᱾ ᱞᱟᱦᱟᱛᱮ ᱨᱤᱪᱟᱨᱡᱽ ᱞᱮᱢ, ᱛᱟᱨᱯᱚᱨᱮ ᱮᱴᱟᱜ ᱴᱷᱮᱡ ᱮᱢ ᱯᱷᱳᱱᱟ᱾ ᱞᱚᱜᱚᱱ ᱛᱮ ᱨᱤᱪᱟᱨᱡᱽ ᱢᱮ᱾ ᱥᱟᱨᱦᱟᱣ᱾ ᱥᱟᱨ, ᱟᱸᱡᱚᱢ ᱠᱮᱜᱼᱟᱢ, ᱟᱸᱡᱚᱢ ᱠᱮᱜᱼᱟᱢ? ᱟᱫᱚᱢ ᱡᱚᱠᱷᱟᱡ ᱩᱱᱤ ᱥᱟᱱᱛᱟᱲ ᱛᱮᱦᱚᱸᱭ ᱨᱚᱲᱮᱜᱼᱟ᱾ ᱪᱚᱞ, ᱞᱚᱜᱚᱱ ᱫᱟᱹᱲ ᱢᱮ ᱱᱚᱸᱰᱮ ᱠᱷᱚᱱ᱾ ᱪᱮᱫ ᱥᱟᱨ, ᱪᱮᱫ? ᱫᱟᱹᱲ ᱢᱮ ᱱᱚᱸᱰᱮ ᱠᱷᱚᱱ᱾ ᱟᱨᱮ, ᱪᱤᱠᱟᱹᱭᱱᱟ ᱥᱟᱨ? ᱪᱟᱞᱟᱜ ᱠᱟᱱᱟᱢ? ᱥᱟᱨ, ᱤᱧᱤᱧ ᱪᱟᱞᱟᱜᱼᱟ᱾ ᱪᱩᱯ, ᱛᱷᱤᱨᱚᱜ ᱢᱮ᱾ ᱟᱢ ᱞᱟᱹᱭ ᱢᱮ, ᱚᱠᱟᱨᱮ ᱠᱩᱢᱵᱽᱲᱩ ᱠᱟᱛᱮᱢ ᱫᱚᱦᱚ ᱟᱠᱟᱫᱟ? ᱥᱟᱨ, ᱤᱧ ᱫᱚ ᱵᱟᱹᱧ ᱠᱩᱢᱵᱽᱲᱩ ᱟᱠᱟᱫᱟ, ᱤᱧ ᱫᱚ ᱟᱞᱚᱢ ᱫᱳᱥᱮᱧᱟ ᱥᱟᱨ, ᱤᱧ ᱫᱚ ᱵᱟᱹᱧ ᱠᱩᱢᱵᱽᱲᱩ ᱟᱠᱟᱫᱟ᱾ ᱵᱟᱢ ᱠᱩᱢᱵᱽᱲᱩ ᱟᱠᱟᱫ, ᱛᱚᱵᱮ ᱚᱠᱚᱭᱮ ᱠᱩᱢᱵᱽᱲᱩ ᱟᱠᱟᱫᱼᱟ? ᱵᱤᱱᱟᱹ ᱫᱟᱜ ᱛᱮ ᱢᱩᱸᱰᱨᱟᱹᱜᱼᱟ, ᱱᱚᱣᱟ ᱠᱟᱛᱷᱟᱧ ᱯᱟᱹᱛᱭᱟᱹᱣᱼᱟ, ᱢᱮᱱᱠᱷᱟᱱ ᱮᱱ ᱨᱮᱦᱚᱸ ᱟᱢᱟᱜ ᱠᱟᱛᱷᱟ ᱫᱚ ᱵᱟᱹᱧ ᱯᱟᱹᱛᱭᱟᱹᱣᱼᱟ᱾ ᱚᱠᱚᱭᱮ ᱠᱩᱢᱵᱽᱲᱩᱭᱟ ᱵᱟᱝᱠᱷᱟᱱ ᱫᱚ? ᱤᱧ ᱵᱟᱰᱟᱭᱤᱧ ᱟᱢ ᱠᱟᱱ ᱜᱮᱭᱟᱢ᱾ ᱥᱟᱨ, ᱤᱧ ᱫᱚ ᱵᱟᱹᱧ ᱠᱩᱢᱵᱽᱲᱩ ᱟᱠᱟᱫᱟ ᱥᱟᱨ, ᱤᱧ ᱫᱚ᱾ ᱩᱱᱟᱹᱜ ᱜᱟᱱ ᱦᱚᱲ ᱥᱟᱢᱟᱝ ᱠᱷᱚᱱ ᱢᱤᱫᱴᱮᱱ ᱥᱟᱭᱠᱮᱞᱮᱢ ᱜᱟᱭᱮᱵ ᱠᱮᱜᱼᱟ, ᱪᱤᱠᱟᱹᱛᱮᱢ ᱠᱚᱨᱟᱣ ᱠᱮᱜᱼᱟ ᱵᱮ? ᱥᱟᱨ, ᱵᱟᱰᱟᱭ ᱥᱟᱱᱟᱭᱮᱫ ᱢᱮᱭᱟ? 500 ᱴᱟᱠᱟ ᱩᱰᱩᱠ ᱢᱮ, ᱫᱮᱱᱤᱧ ᱞᱟᱹᱭᱟᱢ ᱠᱟᱱᱟ᱾ 500 ᱴᱟᱠᱟ? ᱦᱮᱸ ᱥᱟᱨ, ᱱᱚᱣᱟ ᱫᱚ ᱵᱟᱝ ᱟᱞᱜᱟᱣᱟ᱾ ᱤᱧ 500 ᱴᱟᱠᱟ ᱮᱢ ᱠᱟᱛᱮ ᱱᱚᱣᱟ ᱠᱩᱢᱵᱽᱲᱩ ᱨᱮᱱᱟᱜ ᱠᱳᱨᱥ ᱤᱧ ᱥᱮᱬᱟᱣ ᱠᱟᱫᱟ᱾ ᱟᱨ ᱤᱧ ᱫᱚ ᱵᱟᱹᱧ ᱞᱮᱞᱦᱟᱣᱟ ᱥᱟᱨ, ᱡᱮ ᱢᱮᱱᱛᱮ ᱟᱢ ᱯᱷᱨᱤ ᱛᱤᱧ ᱥᱮᱬᱟᱣᱟᱢᱟ᱾ ᱛᱟᱦᱚᱞᱮ ᱵᱟᱢ ᱞᱟᱹᱭᱟ ᱟᱢ ᱥᱟᱭᱠᱮᱞ ᱚᱠᱟᱨᱮᱢ ᱫᱚᱦᱚ ᱠᱟᱜᱼᱟ? ᱥᱟᱭᱠᱮᱞ? ᱪᱮᱫ ᱥᱟᱭᱠᱮᱞ? ᱚᱠᱟᱴᱟᱜ ᱥᱟᱭᱠᱮᱞ? ᱦᱟᱯᱳᱭ, ᱟᱢ ᱫᱚ ᱱᱚᱝᱠᱟ ᱫᱚ ᱵᱟᱢ ᱵᱩᱡᱷᱟᱹᱜ ᱠᱟᱱᱟ ᱛᱚ᱾ ᱦᱟᱯᱳᱭ, ᱟᱢ ᱫᱚᱞᱟᱝ ᱮᱢᱟᱢ ᱠᱟᱱᱟ ᱦᱟᱸᱜ᱾ ᱮᱭᱟ, ᱮ ᱪᱚᱯᱲᱟ, ᱪᱚᱯᱲᱟ᱾ ᱥᱟᱨᱟᱜ ᱠᱷᱚᱱ ᱜᱮ ᱛᱷᱟᱢᱟᱠᱩᱨ ᱜᱮ ᱢᱮᱱᱟᱜ ᱫᱚ, ᱵᱮᱴᱟ ᱥᱟᱞᱟ ᱜᱮ ᱮᱢᱟᱢ ᱠᱟᱱᱟ ᱞᱟᱝ᱾ ᱦᱟᱯᱳᱭ ᱦᱟᱸᱜ ᱟᱢ ᱫᱚ᱾ ᱟᱭᱳ ᱜᱚ, ᱟᱭᱳ ᱜᱚ, ᱟᱭᱳ ᱜᱚ, ᱯᱩᱴᱩᱨ ᱪᱟᱵᱟ ᱠᱮᱫ ᱛᱤᱧᱟᱹ ᱱᱟ᱾ ᱟᱭᱳ, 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 ᱟᱭᱳ᱾